ᱥᱩᱨ ᱥᱟᱺᱜᱤᱧ ᱠᱷᱚᱱᱟᱜ ᱟᱵᱚᱨᱤᱱ ᱫᱟᱢᱟᱱ ᱢᱟᱹᱱᱟᱱ ᱱᱮᱣᱛᱟ ᱯᱮᱲᱟ ᱠᱚ, ᱱᱩᱠᱩ ᱠᱚᱦᱚᱸ ᱟᱵᱚᱣᱟᱜ ᱥᱮᱨᱣᱟ ᱞᱮᱠᱟᱛᱮ ᱦᱩᱰᱤᱧ ᱢᱟᱨᱟᱝ ᱚᱱᱩᱥᱟᱨ ᱜᱚᱰ ᱡᱚᱦᱟᱨ ᱤᱧ ᱪᱟᱞ ᱟᱠᱚ ᱠᱟᱱᱟ᱾ ᱥᱟᱢᱟᱝ ᱨᱮᱯᱮ ᱫᱩᱲᱩᱵ ᱟᱠᱟᱱ ᱡᱮᱜᱮᱛ ᱵᱤᱨᱫᱟᱹᱜᱟᱲ ᱨᱮᱱ ᱥᱟᱱᱟᱢ ᱯᱟᱹᱴᱷᱩᱣᱟᱹ ᱠᱚ, ᱩᱱᱠᱩ ᱦᱚᱸ ᱤᱧᱟᱹᱜ ᱚᱱᱛᱚᱨ ᱠᱷᱚᱱᱟᱜ ᱡᱚᱛᱷᱟᱛ ᱡᱟᱭᱜᱟ ᱨᱮ ᱦᱩᱰᱤᱧ ᱢᱟᱨᱟᱝ ᱚᱱᱩᱥᱟᱨ ᱜᱚᱰ ᱡᱚᱦᱟᱨ ᱤᱧ ᱪᱟᱞ ᱟᱯᱮ ᱠᱟᱱ ᱛᱟᱵᱚᱱᱟ᱾ ᱛᱚ ᱛᱮᱦᱮᱧ ᱱᱚᱣᱟ ᱵᱤᱨᱫᱟᱹᱜᱟᱲ ᱜᱟᱞᱚᱪ ᱟᱠᱷᱲᱟ ᱨᱮ ᱱᱚᱜᱼᱚᱭ ᱡᱮ ᱥᱤᱠᱷᱱᱟᱹᱛ ᱡᱩᱣᱟᱹᱱ ᱯᱟᱹᱴᱷᱩᱣᱟᱹ ᱠᱚ ᱥᱟᱢᱟᱝ ᱨᱮ ᱢᱟᱭᱠᱨᱳᱯᱷᱳᱱ ᱤᱧ ᱥᱟᱵ ᱟᱠᱟᱫ ᱛᱟᱵᱚᱱ ᱫᱚ, ᱥᱮ ᱢᱟᱭᱠᱨᱳᱯᱷᱳᱱ ᱤᱧ ᱧᱟᱢ ᱟᱠᱟᱫ ᱫᱚ, ᱱᱚᱣᱟ ᱫᱚ ᱤᱧ ᱵᱷᱮᱜᱟᱨ ᱞᱮᱠᱟ ᱠᱩᱥᱤ ᱥᱟᱶᱛᱮ ᱜᱚᱨᱚᱵᱤᱧ ᱟᱴᱠᱟᱨᱮᱜᱼᱟ᱾ ᱧᱮᱞ ᱟᱠᱟᱫ ᱜᱮᱭᱟ ᱵᱚᱱ, ᱮᱴᱟᱜ ᱢᱮᱞᱟᱝᱠᱤ ᱠᱚᱨᱮ ᱠᱷᱚᱱᱟᱜ ᱛᱮᱦᱮᱧᱟᱜ ᱜᱟᱞᱚᱪ ᱟᱠᱷᱲᱟ ᱫᱚᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱠᱟᱹᱴᱤᱡ ᱵᱷᱮᱜᱟᱨ ᱞᱮᱠᱟ ᱛᱮᱵᱚ ᱜᱟᱞᱚᱪᱟ, ᱯᱷᱟᱨᱪᱟ ᱯᱷᱟᱹᱨᱪᱤ ᱵᱚ ᱜᱟᱞᱚᱪᱟ, ᱜᱟᱹᱦᱤᱨ ᱥᱟᱺᱦᱤᱡ ᱵᱚᱱ ᱜᱟᱞᱚᱪᱟ, ᱥᱮ ᱚᱱᱠᱟᱱ ᱜᱟᱞᱚᱪ ᱫᱟᱲᱮ ᱞᱮᱠᱟᱱᱟᱜ ᱢᱚᱦᱚᱞ ᱞᱤᱧ ᱧᱟᱢ ᱟᱠᱟᱫ ᱛᱮ, ᱤᱧᱟᱹᱜ ᱢᱤᱫᱴᱟᱝ ᱵᱷᱮᱜᱟᱨ ᱟᱹᱭᱠᱟᱹᱣ ᱮᱱᱟ ᱥᱮ ᱩᱯᱚᱞᱚᱵᱽᱫᱷᱤᱧ ᱥᱚᱫᱚᱨᱮᱜᱼᱟ᱾ ᱛᱚ ᱦᱳᱭ, ᱤᱧ ᱫᱚ ᱮᱱᱮᱡ ᱥᱮᱨᱮᱧ ᱨᱩᱥᱤᱠᱟ ᱢᱮᱱᱛᱮ ᱜᱮ ᱠᱤᱪᱷᱩ ᱜᱟᱱ ᱦᱚᱲ ᱯᱮ ᱴᱷᱤᱠᱟᱹᱧ ᱛᱟᱵᱚᱱᱟ᱾ ᱤᱧᱟᱹᱜ ᱯᱨᱚᱯᱷᱮᱥᱚᱱ ᱥᱟᱶ ᱛᱮᱦᱮᱧ ᱤᱧᱟᱹᱜ ᱜᱟᱞᱚᱪ ᱨᱮᱱᱟᱜ ᱴᱚᱯᱤᱠ ᱨᱮ ᱥᱟᱹᱜᱟᱹᱭ ᱤᱫᱤ ᱠᱟᱛᱮ ᱯᱟᱞᱮ ᱟᱭᱢᱟ ᱯᱟᱹᱴᱷᱩᱣᱟᱹ ᱠᱚᱜᱮ ᱱᱟᱜ ᱢᱚᱱᱮ ᱵᱷᱤᱛᱤᱨ ᱨᱮᱫᱚ ᱠᱩᱠᱞᱤ ᱫᱚ ᱛᱮᱭᱟᱨᱚᱜ ᱠᱟᱱ ᱜᱮ ᱛᱟᱯᱮᱭᱟ᱾ ᱪᱮᱫ ᱞᱮᱠᱟ, ᱪᱮᱫ ᱤᱫᱤ ᱠᱟᱛᱮ ᱜᱟᱞᱚᱪ ᱦᱩᱭᱩᱜᱼᱟ, ᱡᱩᱫᱤ ᱦᱚᱸ ᱴᱚᱯᱤᱠ ᱫᱚ ᱢᱟᱲᱟᱝ ᱨᱮᱵᱚᱱ ᱧᱟᱢ ᱟᱠᱟᱫᱼᱟ᱾ ᱟᱫᱚ ᱚᱱᱟ ᱵᱷᱤᱛᱤᱨ ᱨᱮ ᱥᱚᱢᱯᱚᱨᱠᱚ ᱵᱚᱱ ᱵᱮᱱᱟᱣ ᱨᱟᱠᱟᱵ ᱫᱟᱲᱮᱭᱟᱜ ᱠᱟᱱᱟ ᱥᱮ ᱵᱟᱝᱟ᱾ ᱟᱥᱚᱞᱮ ᱮᱱᱮᱡ ᱥᱮᱨᱮᱧ ᱨᱩ ᱚᱨᱚᱝ ᱥᱮᱱ ᱠᱟᱛᱮ ᱟᱹᱰᱤ ᱠᱚᱢ ᱩᱢᱮᱨ ᱠᱷᱚᱱ ᱜᱮ ᱡᱟᱦᱟᱸ ᱠᱚᱨᱮ ᱟᱵᱚ ᱥᱟᱱᱛᱟᱲ ᱟᱹᱫᱤᱵᱟᱹᱥᱤ ᱠᱚ ᱢᱮᱱᱟᱜ ᱵᱚᱱᱟ, ᱚᱱᱟ ᱠᱚᱨᱮ ᱥᱮᱱᱚᱜ ᱨᱮᱱᱟᱜ ᱫᱟᱣ ᱤᱧ ᱧᱟᱢ ᱟᱠᱟᱫᱼᱟ᱾ ᱵᱩᱜᱤ ᱵᱟᱹᱲᱤᱡ ᱦᱚᱲ ᱥᱟᱞᱟᱜ ᱧᱮᱯᱮᱞ ᱧᱟᱯᱟᱢ ᱨᱚᱯᱚᱲ ᱨᱮᱱᱟᱜ ᱫᱟᱣ ᱤᱧ ᱧᱟᱢ ᱟᱠᱟᱫᱼᱟ᱾ ᱱᱟᱥᱮ ᱡᱩᱫᱤ ᱯᱮ ᱠᱷᱮᱭᱟᱞ ᱧᱚᱜ ᱛᱟᱵᱚᱱᱟ, ᱤᱧᱟᱹᱜ ᱥᱮᱨᱮᱧ, ᱨᱩ ᱚᱨᱚᱝ, ᱤᱧᱟᱹᱜ ᱠᱟᱹᱢᱤ ᱦᱚᱨᱟ ᱮᱢᱟᱱ ᱠᱚᱨᱮ ᱵᱷᱮᱜᱟᱨ ᱵᱷᱮᱜᱟᱨ ᱨᱩᱯ ᱥᱮ ᱵᱷᱮᱨᱤᱭᱮᱥᱚᱱ ᱯᱮ ᱧᱮᱞ ᱧᱟᱢ ᱛᱟᱵᱚᱱᱟ᱾ ᱱᱟᱦᱟᱜ ᱡᱩᱜᱽ ᱥᱟᱶ ᱛᱟᱲᱟᱢ ᱨᱮᱱᱟᱜ ᱪᱤᱱᱦᱟᱹᱯ ᱯᱮ ᱧᱮᱞ ᱧᱟᱢ ᱛᱟᱵᱚᱱᱟ᱾ ᱢᱟᱨᱮ ᱦᱟᱯᱲᱟᱢ ᱠᱚᱣᱟᱜ ᱮᱱᱮᱢ ᱥᱟᱵ ᱫᱚᱦᱚ ᱨᱮᱱᱟᱜ ᱪᱤᱱᱦᱟᱹ ᱯᱮ ᱧᱮᱞ ᱧᱟᱢ ᱛᱟᱵᱚᱱᱟ᱾ ᱫᱩᱞᱟᱹᱲ ᱨᱮᱱᱟᱜ ᱜᱟᱹᱦᱤᱨ ᱛᱮ ᱟᱭ ᱩᱢᱟᱹᱱ ᱛᱤᱭᱳᱜ ᱫᱟᱲᱮ ᱨᱮᱱᱟᱜ ᱥᱮᱨᱮᱧ ᱯᱮ ᱧᱮᱞ ᱧᱟᱢ ᱛᱟᱵᱚᱱᱟ᱾ ᱟᱵᱚᱨᱤᱱ ᱠᱟᱹᱴᱤᱡ ᱠᱟᱹᱴᱤᱡ ᱵᱟᱹᱵᱩ ᱢᱟᱹᱭ ᱛᱮᱠᱚ ᱮᱱᱴᱟᱨᱴᱮᱱᱢᱮᱱᱴ ᱛᱟᱞᱟᱛᱮ ᱟᱵᱚ ᱥᱟᱶᱛᱟ ᱥᱟᱶ ᱡᱚᱲᱟᱣ ᱫᱚᱦᱚ ᱨᱮᱱᱟᱜ ᱠᱩᱨᱩᱢᱩᱴᱩ ᱯᱮ ᱧᱮᱞ ᱧᱟᱢ ᱛᱟᱵᱚᱱᱟ᱾ ᱡᱷᱚᱛᱚ ᱢᱟ ᱞᱟᱹᱭ ᱪᱟᱵᱟ ᱵᱟᱝ ᱜᱟᱱᱚᱜᱼᱟ᱾ ᱡᱟᱦᱟᱸ ᱛᱤᱱᱟᱹᱜ ᱜᱮ ᱢᱚᱱᱮ ᱠᱷᱚᱡ ᱟᱠᱟᱫᱼᱟᱭ, ᱡᱟᱦᱟᱸ ᱛᱤᱱᱟᱹᱜ ᱜᱮ ᱠᱟᱹᱢᱤ ᱫᱟᱲᱮ ᱨᱮᱱᱟᱜ ᱫᱟᱲᱮ ᱛᱮᱭᱟᱨ ᱟᱠᱟᱱᱟ, ᱪᱟᱸᱫᱚ ᱵᱚᱸᱜᱟ ᱴᱷᱮᱱ ᱱᱚᱣᱟ ᱜᱤᱧ ᱟᱥᱚᱜᱼᱟ, ᱚᱱᱟ ᱠᱚ ᱫᱷᱟᱹᱵᱤᱡ ᱤᱧ ᱠᱟᱹᱢᱤ ᱤᱫᱤ ᱫᱟᱲᱮᱭᱟᱜ ᱛᱟᱵᱚᱱ ᱢᱟ᱾ ᱛᱚ ᱦᱳᱭ, ᱟᱨ ᱱᱚᱣᱟ ᱠᱚᱫᱚ ᱥᱚᱢᱵᱷᱚᱵ ᱟᱠᱟᱱᱟ ᱤᱧᱟᱹᱜ ᱚᱵᱡᱟᱨᱵᱷᱮᱥᱚᱱ ᱡᱳᱨᱛᱮ᱾ ᱟᱨ ᱤᱧᱟᱹᱜ ᱚᱵᱡᱟᱨᱵᱷᱮᱥᱚᱱ ᱫᱚ ᱠᱷᱟᱹᱞᱤ ᱮᱱᱴᱟᱨᱴᱮᱱᱢᱮᱱᱴ ᱡᱚᱜᱚᱛ ᱥᱩᱢᱩᱝ ᱨᱮᱫᱚ ᱵᱟᱝᱟ, ᱟᱵᱚᱣᱟᱜ ᱥᱟᱶᱛᱟᱨᱤ, ᱨᱟᱡᱽᱟᱹᱨᱤ, ᱠᱟᱹᱣᱰᱤ ᱟᱹᱨᱤ, ᱱᱟᱜᱟᱢ ᱟᱹᱨᱤ, ᱥᱟᱭᱠᱳᱞᱚᱡᱤᱠᱮᱞᱤ ᱮᱢᱟᱱ ᱠᱚᱨᱮ ᱦᱚᱸ ᱵᱟᱰᱟᱭ ᱡᱚᱝ ᱨᱮᱱᱟᱜ ᱨᱮᱸᱜᱮᱡ ᱠᱷᱟᱹᱛᱤᱨ ᱚᱵᱡᱟᱨᱵᱷᱮᱥᱚᱱ ᱨᱮ ᱢᱚᱱᱮ ᱠᱷᱚᱡ ᱟᱠᱟᱫ ᱛᱤᱧᱟᱭ᱾ ᱯᱚᱞᱚᱢ ᱟᱠᱟᱱ 30 ᱥᱮᱨᱢᱟ ᱡᱟᱠᱟᱛ, ᱢᱟᱱᱮ 30 ᱥᱮᱨᱢᱟ ᱡᱟᱠᱟᱛ ᱮᱱᱮᱡ ᱥᱮᱨᱮᱧ ᱠᱷᱟᱹᱛᱤᱨ ᱫᱤᱥᱚᱢ ᱫᱟᱬᱟ ᱫᱟᱬᱟ ᱛᱮ ᱡᱟᱦᱟᱸ ᱜᱤᱧ ᱟᱨᱡᱟᱣ ᱟᱠᱟᱫ, ᱚᱱᱟ ᱠᱚ ᱢᱤᱫ ᱴᱷᱮᱱ ᱫᱩᱞ ᱢᱤᱫ ᱠᱟᱛᱮ ᱱᱚᱣᱟ ᱡᱮᱜᱮᱛ ᱵᱤᱨᱫᱟᱹᱜᱟᱲ ᱵᱚᱸᱜᱟ ᱠᱷᱚᱸᱰ ᱨᱮ ᱟᱯᱮ ᱠᱚ ᱥᱟᱢᱟᱝ ᱨᱮ ᱪᱚᱰᱚᱨ ᱨᱮᱱᱟᱜ ᱫᱟᱣ ᱤᱧ ᱧᱟᱢ ᱟᱠᱟᱫᱼᱟ᱾ ᱟᱨ ᱡᱟᱦᱟᱸ ᱛᱤᱱᱟᱹᱜ ᱜᱮ ᱤᱧᱟᱹᱜ ᱴᱟᱭᱤᱢ ᱰᱤᱭᱩᱨᱮᱥᱚᱱ ᱢᱮᱱᱟᱜᱼᱟ ᱞᱟᱹᱭ ᱨᱮᱱᱟᱜ, ᱤᱱᱟᱹ ᱵᱷᱤᱛᱤᱨ ᱨᱮ ᱪᱚᱰᱚᱨ ᱨᱮᱱᱟᱜ ᱤᱧ ᱨᱤᱠᱟᱹᱭ ᱛᱟᱵᱚᱱᱟ᱾ ᱛᱚ ᱴᱷᱤᱠ ᱜᱮᱭᱟ, ᱟᱯᱮ ᱤᱫᱤ ᱠᱟᱛᱮ ᱵᱟᱨ ᱠᱟᱛᱷᱟᱧ ᱞᱟᱹᱭ ᱞᱮᱜᱮ᱾ ᱛᱮᱦᱮᱧ ᱡᱮᱜᱮᱛ ᱵᱤᱨᱫᱟᱹᱜᱟᱲ ᱨᱮᱱ ᱥᱟᱱᱟᱢ ᱯᱟᱹᱴᱷᱩᱣᱟᱹ ᱠᱚ, ᱟᱯᱮ ᱛᱮ ᱟᱯᱮ ᱚᱠᱟ ᱞᱮᱠᱟ ᱯᱮ ᱩᱭᱦᱟᱹᱨᱟ ᱵᱟᱹᱧ ᱵᱟᱰᱟᱭᱟ, ᱤᱧᱟᱹᱜ ᱢᱚᱱᱮ ᱛᱮᱫᱚ ᱱᱚᱝᱠᱟᱭ ᱢᱮᱱᱟ, ᱟᱯᱮ ᱜᱮ ᱠᱟᱱᱟ ᱯᱮ ᱩᱱᱠᱩ ᱥᱟᱫᱚᱢ, ᱡᱟᱦᱟᱸᱭ ᱫᱚ ᱟᱵᱚᱣᱟᱜ ᱥᱟᱶᱛᱟ ᱨᱮᱱᱟᱜ ᱨᱟᱛ ᱜᱟᱹᱰᱤ ᱜᱚᱦᱚᱲ ᱠᱟᱛᱮ ᱞᱟᱦᱟ ᱥᱮᱱ ᱯᱮ ᱤᱫᱤ ᱛᱟᱵᱚᱱᱟ ᱥᱮ ᱟᱹᱰᱤ ᱩᱥᱟᱹᱨᱟ ᱯᱮ ᱞᱟᱦᱟ ᱤᱫᱤ ᱛᱟᱵᱚᱱᱟ᱾ ᱠᱚᱢ ᱵᱮᱥᱤ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜᱟᱜ ᱯᱚᱨᱤᱥᱛᱷᱤᱛᱤ ᱨᱮ, 21st century ᱨᱮ ᱟᱹᱰᱤ ᱨᱚᱠᱚᱢᱟᱜ ᱟᱱᱟᱴ ᱛᱟᱞᱟᱛᱮ ᱥᱮ ᱦᱟᱲᱟᱦᱩᱲᱟᱹ ᱰᱟᱦᱟᱨ ᱛᱮ ᱟᱵᱚᱣᱟᱜ ᱥᱟᱶᱛᱟᱭ ᱫᱟᱹᱲ ᱟᱠᱟᱫᱼᱟ, ᱰᱟᱝᱨᱟ ᱜᱟᱹᱰᱤ ᱞᱮᱠᱟ ᱥᱞᱳ ᱪᱟᱵᱟ ᱟᱠᱟᱱᱟ, ᱵᱟᱝ ᱥᱮ? ᱚᱱᱟᱛᱮ ᱤᱧᱟᱹᱜ ᱚᱱᱛᱚᱨ ᱠᱚᱨᱮ ᱜᱟᱹᱦᱤᱨ ᱯᱟᱹᱛᱭᱟᱹᱣ ᱢᱮᱱᱟᱜᱼᱟ, ᱟᱯᱮ ᱜᱮ ᱩᱱᱠᱩ ᱠᱟᱱᱟ ᱯᱮ ᱡᱟᱦᱟᱸᱭ ᱫᱚ ᱥᱟᱶᱛᱟ ᱨᱮᱱᱟᱜ ᱜᱟᱹᱰᱤ ᱨᱟᱛ ᱜᱟᱹᱰᱤ ᱞᱮᱠᱟ ᱥᱯᱤᱰ ᱛᱮᱯᱮ ᱜᱚᱦᱚᱲ ᱫᱟᱲᱮᱭᱟᱜᱼᱟ᱾ ᱛᱚ ᱚᱱᱟᱛᱮ ᱤᱧ ᱴᱷᱮᱱ ᱫᱚ ᱱᱚᱝᱠᱟᱱᱟᱜ ᱢᱤᱫᱴᱟᱝ ᱯᱚᱨᱤᱵᱮᱥ ᱨᱮ ᱜᱟᱞᱚᱪ ᱨᱮᱱᱟᱜ ᱫᱟᱣ ᱧᱟᱢ ᱫᱚ ᱟᱹᱰᱤ ᱢᱟᱨᱟᱝ ᱞᱮᱠᱟ ᱛᱮᱜᱮᱧ ᱞᱮᱠᱷᱟᱭᱮᱫᱼᱟ᱾ ᱛᱚ ᱫᱮᱞᱟᱝ ᱯᱩᱭᱞᱩ ᱨᱮ, ᱤᱱᱟᱹ ᱛᱟᱭᱚᱢ ᱡᱟᱦᱟᱸ ᱠᱟᱛᱷᱟᱧ ᱜᱟᱞᱚᱪ ᱛᱟᱵᱚᱱᱟ, ᱦᱟᱱᱛᱮ ᱜᱟᱞᱚᱪ ᱤᱧ ᱞᱟᱦᱟ ᱢᱟᱲᱟᱝ ᱨᱮ ᱠᱟᱹᱴᱤᱡ ᱛᱟᱞᱟᱝ ᱤᱧ ᱱᱚᱣᱟ ᱢᱮᱢᱮᱱᱤᱧ ᱠᱷᱚᱡᱚᱜᱼᱟ ᱡᱮ ᱛᱮᱦᱮᱧ ᱤᱧᱟᱹᱜ ᱢᱚᱱᱮ ᱨᱮ ᱪᱮᱫ ᱠᱚᱧ ᱩᱭᱦᱟᱹᱨ ᱜᱮᱭᱟ ᱥᱮ ᱱᱤᱛᱚᱜ ᱟᱵᱚᱣᱟᱜ ᱯᱚᱨᱤᱥᱛᱷᱤᱛᱤ ᱪᱮᱫ ᱠᱟᱱᱟ, ᱟᱨ ᱚᱱᱟ ᱪᱮᱛᱟᱱ ᱨᱤᱧ ᱜᱟᱞᱚᱪᱟ᱾ ᱤᱧᱟᱹᱜ ᱢᱮᱱ ᱫᱚ ᱱᱚᱣᱟ ᱡᱮ ᱟᱵᱚᱣᱟᱜ ᱵᱚᱨᱛᱚᱢᱟᱱ ᱯᱚᱨᱤᱥᱛᱷᱤᱛᱤ ᱥᱮ ᱵᱟᱝ ᱟᱵᱚᱣᱟᱜ ᱪᱤᱱᱛᱟᱹ ᱵᱷᱟᱵᱽᱱᱟ ᱨᱮᱱᱟᱜ ᱱᱤᱛᱚᱜᱟᱜ ᱥᱴᱮᱱᱰ ᱚᱠᱟ ᱴᱷᱮᱱ ᱠᱟᱱᱟ᱾ ᱡᱮᱢᱚᱱ ᱤᱧᱟᱹᱜ ᱠᱟᱛᱷᱟ ᱜᱤᱧ ᱢᱮᱱᱟ, ᱤᱧ ᱫᱚ ᱚᱱᱛᱚᱨ ᱛᱮᱫᱚ ᱟᱹᱰᱤᱧ ᱯᱚᱨᱤᱯᱩᱨᱚᱠ ᱜᱮᱭᱟ ᱢᱮᱱᱛᱮ ᱤᱧ ᱫᱚᱧ ᱵᱷᱟᱹᱵᱤᱭᱟ᱾ ᱢᱟᱱᱮ ᱫᱚ ᱯᱮᱨᱮᱡ ᱜᱮ᱾ ᱠᱟᱨᱚᱱ ᱫᱚ ᱱᱚᱣᱟ ᱠᱟᱱᱟ, ᱜᱤᱫᱽᱨᱟᱹ ᱠᱷᱚᱱᱟᱜ ᱛᱮᱦᱮᱧ ᱫᱷᱟᱹᱵᱤᱡ ᱛᱮ ᱡᱟᱦᱟᱸ ᱤᱧᱟᱹᱜ ᱩᱢᱮᱨ ᱦᱩᱭ ᱠᱟᱱᱟ, ᱡᱟᱦᱟᱸ ᱛᱤᱱᱟᱹᱜ ᱜᱤᱧ ᱚᱵᱡᱟᱨᱵᱷᱮᱥᱚᱱ ᱟᱠᱟᱫᱼᱟ, ᱚᱸᱰᱮ ᱠᱷᱚᱱᱟᱜ ᱢᱤᱫᱴᱟᱝ ᱜᱮ ᱱᱟᱹᱛᱤᱡᱟᱧ ᱥᱮᱴᱮᱨ ᱟᱠᱟᱫᱼᱟ, ᱟᱞᱮ ᱫᱚ ᱟᱹᱰᱤ ᱞᱮ ᱥᱚᱨᱮᱥᱟ᱾ ᱤᱧ ᱡᱟᱦᱟᱸ ᱡᱟᱹᱛᱤ ᱨᱮ ᱡᱟᱱᱟᱢᱤᱧ ᱦᱟᱛᱟᱣ ᱟᱠᱟᱫᱼᱟ, ᱚᱱᱟ ᱨᱮᱱᱟᱜ ᱡᱟᱦᱟᱸ ᱛᱤᱱᱟᱹᱜ ᱜᱮ ᱵᱟᱰᱟᱭ ᱡᱚᱝ ᱨᱮᱱᱟᱜ ᱫᱟᱲᱮᱧ ᱧᱟᱢ ᱟᱠᱟᱫᱼᱟ, ᱚᱱᱟᱛᱮ ᱤᱧ ᱱᱚᱣᱟᱧ ᱩᱯᱚᱞᱚᱵᱽᱫᱷᱤ ᱟᱠᱟᱫᱼᱟ, ᱟᱞᱮ ᱫᱚ ᱥᱟᱹᱨᱤᱜᱮ ᱱᱚᱣᱟ ᱵᱷᱟᱨᱚᱛ ᱫᱤᱥᱚᱢ ᱨᱮ ᱟᱞᱮᱭᱟᱜ ᱵᱷᱩᱢᱤᱠᱟ ᱫᱚ ᱟᱹᱰᱤ ᱰᱷᱮᱨ᱾ ᱪᱮᱫᱟᱜ ᱥᱮ ᱱᱟᱜᱟᱢ ᱥᱮᱫ ᱛᱮ ᱡᱩᱫᱤᱧ ᱢᱮᱱᱟ, ᱡᱟᱦᱟᱸ ᱛᱤᱱᱟᱹᱜ ᱜᱮ ᱛᱮᱦᱮᱧ ᱡᱟᱦᱟᱸᱭ ᱥᱚᱨᱮᱥ ᱡᱟᱹᱛ ᱠᱚ ᱞᱟᱹᱭᱚᱜ ᱠᱟᱱᱟ, ᱟᱠᱚ, ᱟᱞᱮᱭᱟᱜ ᱱᱟᱜᱟᱢ ᱫᱚ ᱟᱹᱰᱤ ᱟᱹᱰᱤ ᱜᱮ ᱢᱟᱨᱮᱭᱟ᱾ ᱟᱠᱚ ᱡᱟᱦᱟᱸ ᱛᱤᱱ ᱫᱷᱟᱹᱵᱤᱡ ᱢᱟᱨᱮ ᱠᱚ ᱞᱟᱹᱭᱟ, ᱟᱵᱚ ᱠᱷᱚᱱᱟᱜ ᱚᱱᱟ ᱫᱚ, ᱚᱱᱟ ᱠᱷᱚᱱᱟᱜ ᱟᱵᱚᱣᱟᱜ ᱫᱚ ᱟᱨᱦᱚᱸ ᱯᱮ ᱯᱩᱱ ᱜᱩᱱ ᱢᱟᱨᱮᱭᱟ᱾ ᱢᱮᱱᱠᱷᱟᱱ ᱱᱚᱣᱟ ᱟᱵᱚ ᱴᱷᱮᱱ ᱠᱚ ᱵᱩᱡᱷᱟᱹᱣ ᱦᱚᱪᱚ ᱵᱚᱱᱟ, ᱟᱵᱚ ᱫᱚ ᱡᱟᱹᱱᱤᱡ ᱠᱷᱟᱱ ᱟᱠᱚ ᱡᱩᱫᱤ ᱠᱚ ᱦᱩᱲᱩ ᱠᱟᱱ ᱠᱷᱟᱱ ᱟᱵᱚ ᱫᱚᱵᱚᱱ ᱡᱷᱟᱲᱟ ᱠᱟᱱᱟ᱾ ᱵᱟᱝ ᱠᱟᱱᱟ ᱵᱚᱱ, ᱟᱵᱚ ᱫᱚ ᱦᱩᱲᱩ ᱮᱸᱜᱟ ᱠᱟᱱᱟ ᱵᱚᱱ᱾ ᱱᱚᱜᱼᱚ ᱱᱚᱣᱟ ᱵᱷᱤᱛᱤᱨ ᱨᱮ ᱤᱧ ᱫᱩᱧ ᱨᱮᱵᱮᱫ ᱟᱠᱟᱫᱼᱟ, ᱡᱟᱦᱟᱸ ᱠᱷᱟᱹᱛᱤᱨ ᱤᱧᱟᱹᱜ ᱠᱟᱹᱢᱤ ᱨᱮ, ᱤᱧᱟᱹᱜ ᱥᱳᱥᱟᱞ ᱢᱤᱰᱤᱭᱟ ᱯᱳᱥᱴ ᱨᱮ ᱠᱚᱱᱯᱷᱤᱰᱮᱱᱥ ᱛᱮ ᱵᱷᱚᱨᱯᱩᱨ ᱫᱚᱦᱚ ᱨᱮᱭᱟᱜ ᱤᱧ ᱨᱤᱠᱟᱹᱭᱟ᱾ ᱠᱟᱛᱷᱟ ᱫᱚ ᱱᱚᱣᱟ ᱠᱟᱱᱟ, ᱚᱱᱟ ᱥᱟᱶᱛᱮ ᱟᱨᱦᱚᱸ ᱢᱤᱫᱴᱟᱝ ᱠᱟᱛᱷᱟᱧ ᱢᱮᱱ ᱛᱤᱭᱳᱜᱟ, ᱡᱟᱦᱟᱸ ᱛᱤᱱᱟᱹᱜ ᱤᱧᱟᱹᱜ ᱥᱚᱢᱚᱭ ᱧᱟᱢ ᱠᱟᱛᱮ ᱮᱱᱴᱟᱨᱴᱮᱱᱢᱮᱱᱴ ᱛᱟᱞᱟ ᱯᱷᱟᱸᱠ ᱯᱷᱟᱸᱠ ᱨᱮ ᱜᱮᱭᱟᱱ ᱵᱟᱹᱲᱛᱤ ᱞᱟᱹᱜᱤᱫ ᱠᱤᱪᱷᱩ ᱠᱤᱪᱷᱩ ᱥᱴᱟᱰᱤᱭᱟᱹᱧ ᱥᱮᱧ ᱵᱟᱰᱟᱭ ᱧᱟᱢᱟ, ᱚᱱᱟ ᱞᱮᱠᱟᱛᱮ ᱱᱚᱣᱟᱧ ᱵᱟᱰᱟᱭ ᱠᱟᱜᱼᱟ, ᱰᱟᱵᱞᱤᱭᱩ ᱰᱟᱵᱞᱤᱭᱩ ᱦᱟᱱᱴᱟᱨᱟᱜ ᱢᱤᱫᱴᱟᱝ ᱡᱟᱭᱜᱟ ᱨᱮ ᱯᱟᱲᱦᱟᱣ ᱤᱧ ᱚᱞᱤᱧ ᱧᱮᱞᱮᱫ ᱛᱟᱦᱮᱸᱫ᱾ ᱡᱟᱦᱟᱸ ᱫᱚ ᱢᱮᱱ ᱦᱚᱪᱚ ᱟᱠᱟᱫᱼᱟᱭ, ᱢᱟᱱᱮ ᱱᱚᱜᱼᱚᱭ ᱡᱮ ᱟᱵᱚᱣᱟᱜ ᱮᱥᱴᱨᱳ ᱮᱥᱤᱭᱟᱴᱤᱠ ᱡᱟᱦᱟᱸ ᱞᱮᱝᱜᱩᱭᱮᱡᱽ, ᱟᱵᱚᱣᱟᱜ ᱵᱷᱟᱥᱟ, ᱟᱵᱚᱣᱟᱜ ᱨᱚᱲ, ᱱᱚᱰᱮ ᱠᱷᱚᱱᱟᱜ ᱜᱮ ᱥᱚᱝᱥᱠᱨᱤᱛ ᱡᱟᱱᱟᱢ ᱟᱠᱟᱱᱟ᱾ ᱱᱚᱣᱟ ᱚᱠᱚᱭ ᱵᱚᱱ ᱯᱟᱹᱛᱭᱟᱹᱜᱼᱟ? ᱡᱟᱱᱟᱢ ᱢᱮᱱᱛᱮ ᱫᱚ ᱟᱵᱚᱣᱟᱜ ᱟᱲᱟᱝ ᱨᱮᱱᱟᱜ 60% ᱣᱟᱨᱰ ᱜᱮ ᱥᱚᱝᱥᱠᱨᱤᱛ ᱨᱮ ᱵᱚᱞᱚ ᱟᱠᱟᱱᱟ᱾ ᱢᱟᱱᱮ ᱫᱚ ᱪᱮᱫ ᱠᱟᱱᱟ? ᱱᱚᱰᱮ ᱠᱷᱚᱱᱟᱜ ᱦᱟᱛᱟᱣ ᱠᱟᱛᱮ ᱥᱚᱝᱥᱠᱨᱤᱛ ᱵᱮᱱᱟᱣ ᱟᱠᱟᱱᱟ, ᱡᱟᱦᱟᱸ ᱥᱚᱝᱥᱠᱨᱤᱛ ᱫᱚ ᱪᱷᱟᱹᱛᱤᱠ ᱨᱤᱱ ᱵᱚᱸᱜᱟ ᱵᱩᱨᱩ ᱚᱱᱟ ᱵᱷᱟᱥᱟ ᱛᱮᱜᱮ ᱵᱚᱸᱜᱟ ᱵᱩᱨᱩ ᱠᱚ ᱨᱚᱲ ᱠᱚ ᱟᱸᱡᱚᱢ ᱛᱟᱠᱚᱣᱟ᱾ ᱛᱟᱦᱚᱞᱮ ᱢᱟ ᱟᱵᱚᱣᱟᱜ ᱵᱷᱟᱥᱟ ᱢᱟ, ᱟᱵᱚᱣᱟᱜ ᱟᱲᱟᱝ ᱢᱟ ᱵᱚᱸᱜᱟ ᱟᱲᱟᱝ ᱠᱟᱱᱟ ᱥᱮ? ᱡᱩᱫᱤ ᱞᱚᱡᱤᱠ, ᱚᱱᱟ ᱞᱮᱠᱟᱛᱮ ᱞᱚᱡᱤᱠ ᱵᱚᱱ ᱧᱮᱞᱟ ᱢᱮᱱᱠᱷᱟᱱ, ᱪᱮᱫᱟᱜ ᱵᱟᱢ ᱯᱟᱹᱛᱭᱟᱹᱜᱼᱟ? ᱟᱵᱚ ᱢᱟᱛᱚ ᱵᱚᱸᱜᱟ ᱵᱩᱨᱩ ᱢᱟ ᱟᱵᱚᱣᱟᱜ ᱟᱲᱟᱝ ᱛᱮᱜᱮ ᱵᱚᱱ ᱵᱟᱠᱷᱮᱬ ᱟᱠᱚᱣᱟ, ᱴᱷᱤᱠ ᱥᱮ? ᱛᱚ ᱱᱚᱰᱮ ᱫᱚ ᱱᱚᱣᱟ ᱠᱷᱟᱹᱛᱤᱨ ᱱᱚᱣᱟ ᱫᱚᱧ ᱜᱟᱞᱚᱪᱮᱜᱼᱟ, ᱱᱚᱣᱟ ᱛᱟᱞᱟᱛᱮ ᱟᱵᱚᱣᱟᱜ ᱠᱚᱱᱯᱷᱤᱰᱮᱱᱥ ᱞᱮᱵᱮᱞ ᱥᱮ ᱯᱟᱹᱴᱷᱩᱣᱟᱹ ᱠᱚᱣᱟᱜ ᱠᱚᱱᱯᱷᱤᱰᱮᱱᱥ ᱞᱮᱵᱮᱞ ᱚᱸᱰᱮ ᱛᱟᱦᱮᱱ ᱫᱚᱨᱠᱟᱨ᱾ ᱟᱵᱚ ᱫᱚᱵᱚᱱ ᱥᱚᱨᱮᱥ ᱜᱮᱭᱟ᱾ ᱯᱩᱨᱟᱹ ᱥᱚᱢᱟᱡᱽ ᱱᱚᱣᱟ ᱨᱮ ᱪᱷᱩᱴᱟᱹᱣ ᱨᱮ ᱛᱟᱦᱮᱱᱟᱭ, ᱟᱢ ᱫᱚᱢ ᱞᱟᱛᱟᱨ ᱜᱮᱭᱟ, ᱟᱢ ᱫᱚ ᱱᱚᱣᱟ ᱠᱚᱢᱡᱩᱨᱤ ᱜᱮᱛᱟᱢᱟ᱾ ᱟᱡ ᱫᱚ ᱞᱟᱹᱭ ᱦᱚᱪᱚᱣᱟᱭ ᱢᱮ, ᱚᱱᱛᱚᱨ ᱠᱷᱚᱱᱟᱜ ᱫᱚ ᱟᱢ ᱞᱟᱹᱭ ᱢᱮ, ᱤᱧ ᱫᱚᱧ ᱥᱚᱨᱮᱥ ᱜᱮᱭᱟ᱾ ᱛᱤᱥᱚᱜ ᱱᱚᱣᱟ ᱢᱚᱨᱟᱞ ᱫᱟᱲᱮ, ᱛᱤᱥᱚᱜ ᱱᱚᱣᱟ ᱱᱮᱨᱮᱴᱤᱵᱷ ᱵᱚᱱ ᱵᱩᱡᱷᱟᱹᱣ ᱠᱟᱛᱮ ᱵᱚᱱ ᱞᱟᱦᱟᱜᱼᱟ, ᱧᱮᱞᱟᱢ ᱟᱹᱰᱤ ᱜᱟᱱ ᱡᱤᱱᱤᱥ ᱜᱮ ᱟᱹᱰᱤ ᱥᱚᱦᱚᱡ ᱛᱮ ᱦᱮᱱᱰᱮᱞ ᱜᱟᱱᱚᱜᱼᱟ᱾ ᱚᱱᱟ ᱥᱟᱶᱛᱮ ᱱᱚᱰᱮ ᱟᱨᱚᱧ ᱡᱩᱲᱟᱹᱣ ᱛᱟᱨᱟᱭᱟ ᱯᱨᱚᱯᱷᱮᱥᱚᱨ ᱰᱚᱠᱴᱚᱨ ᱨᱚᱛᱚᱱ ᱦᱮᱢᱵᱨᱚᱢ ᱜᱚᱢᱠᱮ ᱛᱤᱠᱤᱱᱟᱜ ᱧᱩᱛᱩᱢ᱾ ᱢᱤᱫ ᱫᱤᱱ ᱜᱷᱚᱴᱚᱱᱟ ᱠᱨᱚᱢᱮ ᱤᱧᱟᱹᱜ ᱚᱲᱟᱜ ᱥᱤᱸᱜᱟᱹᱲ ᱵᱮᱲᱟ ᱦᱚᱴᱟᱛ ᱢᱮᱱᱛᱮ ᱠᱤᱱ ᱥᱮᱴᱮᱨᱮᱱᱟ᱾ ᱥᱮᱴᱮᱨ ᱠᱟᱛᱮ ᱡᱟᱦᱟᱸ ᱛᱤᱱᱟᱹᱜ ᱜᱮ ᱥᱚᱢᱚᱭ ᱛᱟᱦᱮᱸ ᱠᱟᱱᱟ, ᱚᱱᱟ ᱥᱚᱢᱚᱭ ᱨᱮ ᱟᱹᱰᱤᱜᱟᱱ ᱫᱟᱢᱟᱱ ᱫᱟᱢᱟᱱ ᱠᱟᱛᱷᱟ ᱥᱮ ᱜᱟᱞᱚᱪ ᱛᱟᱞᱟᱛᱮ ᱟᱹᱠᱤᱱ ᱴᱷᱮᱱ ᱠᱷᱚᱱᱟᱜ ᱟᱹᱰᱤᱜᱟᱱ ᱤᱱᱯᱷᱚᱨᱢᱮᱥᱚᱱ ᱤᱧ ᱧᱟᱢ ᱟᱠᱟᱫᱼᱟ, ᱡᱟᱦᱟᱸ ᱫᱚ ᱤᱧᱟᱹᱜ ᱡᱤᱭᱚᱱ ᱨᱮ ᱢᱚᱱᱮ ᱨᱮᱱᱟᱜ ᱫᱤᱞ ᱫᱟᱲᱮ ᱟᱨᱦᱚᱸ ᱵᱟᱨ ᱯᱮ ᱜᱩᱱ ᱵᱟᱹᱲᱛᱤ ᱟᱠᱟᱱᱟ᱾ ᱚᱱᱟ ᱫᱚ ᱦᱚᱯᱚᱱ ᱧᱚᱜ ᱢᱤᱫᱴᱟᱝ ᱥᱟᱵᱡᱮᱠᱴ ᱤᱧ ᱞᱟᱹᱭᱟ, ᱡᱟᱦᱟᱸ ᱫᱚ ᱧᱩᱛᱩᱢ ᱵᱟᱹᱧ ᱴᱷᱤᱠᱟᱹᱭᱮᱫ ᱛᱟᱹᱠᱤᱱᱟ, ᱠᱷᱚᱲᱚᱜᱽᱯᱩᱨ IIT ᱨᱮᱱ ᱡᱟᱦᱟᱸᱭ ᱨᱤᱥᱟᱨᱪᱟᱨ ᱫᱚ ᱧᱩᱛᱩᱢ, ᱩᱱᱠᱤᱱᱟᱜ ᱨᱤᱥᱟᱨᱪ ᱞᱮᱠᱟᱛᱮ ᱟᱵᱚ ᱫᱚ ᱱᱚᱣᱟ ᱵᱷᱟᱨᱚᱛ ᱫᱤᱥᱚᱢ ᱨᱮ 8000 ᱵᱚᱪᱷᱚᱨ ᱢᱟᱲᱟᱝ ᱠᱷᱚᱱᱟᱜ ᱢᱮᱱᱟᱜ ᱵᱚᱱᱟ᱾ 9000᱾ 9000 ᱵᱚᱪᱷᱚᱨ᱾ ᱛᱚ ᱱᱚᱣᱟ ᱫᱚ ᱵᱳᱭᱫᱤᱠ ᱡᱩᱜᱽ ᱠᱚ ᱞᱟᱹᱭ, ᱡᱟᱦᱟᱱ ᱡᱩᱜᱽ ᱠᱚ ᱞᱟᱹᱭ ᱠᱮᱫ, ᱡᱟᱦᱟᱱᱟᱜ ᱠᱚ ᱪᱤᱠᱟᱹ ᱠᱮᱫ, ᱚᱠᱟ ᱴᱷᱮᱱ ᱥᱟᱞᱟᱜ ᱦᱚᱸ ᱱᱚᱰᱮ ᱫᱚ ᱛᱩᱞᱟᱹ ᱨᱮᱜᱮ ᱵᱟᱝ ᱯᱟᱲᱟᱜᱼᱟ᱾ ᱢᱮᱱᱠᱷᱟᱱ ᱱᱚᱣᱟ ᱦᱚᱸᱵᱚᱱ ᱵᱟᱰᱟᱭᱟ, ᱟᱵᱚ ᱪᱮᱛᱟᱱ ᱨᱮ 1000 ᱵᱚᱪᱷᱚᱨ ᱪᱮᱛᱟᱱ ᱨᱮ ᱱᱟᱦᱟᱪᱟᱨ ᱪᱟᱹᱞᱩ ᱟᱠᱟᱱᱟ, ᱪᱟᱹᱞᱩ ᱞᱮᱱᱟ᱾ ᱚᱱᱟ ᱠᱷᱟᱹᱛᱤᱨ ᱛᱮᱦᱮᱧ ᱫᱚ ᱟᱵᱚ ᱟᱹᱰᱤᱜᱟᱱ ᱡᱤᱱᱤᱥ ᱜᱮ ᱮᱞᱚᱢᱮᱞᱚ ᱯᱚᱨᱤᱥᱛᱷᱤᱛᱤ ᱨᱮ ᱢᱮᱱᱟᱜ ᱵᱚᱱᱟ᱾ ᱟᱨ ᱡᱟᱦᱟᱸ ᱛᱤᱱᱟᱹᱜ ᱜᱮ ᱡᱟᱦᱟᱸ ᱪᱤᱠᱟᱹ ᱟᱠᱟᱱ, ᱛᱮᱦᱮᱧ ᱫᱷᱟᱹᱵᱤᱡ ᱮᱱᱛᱮ ᱨᱮᱦᱚᱸ ᱟᱵᱚᱣᱟᱜ ᱨᱟᱭᱨᱤᱛᱤ, ᱟᱹᱨᱤᱪᱟᱹᱞᱤ, ᱠᱟᱞᱪᱟᱨ, ᱮᱱᱮᱡ ᱥᱮᱨᱮᱧ ᱵᱚᱱ ᱥᱟᱵ ᱫᱚᱦᱚ ᱫᱟᱲᱮ ᱠᱟᱣᱟ ᱦᱟᱯᱲᱟᱢ ᱠᱚᱣᱟᱜ ᱚᱱᱟ ᱥᱤᱥᱴᱮᱢ ᱠᱷᱟᱹᱛᱤᱨ᱾ ᱛᱮᱦᱮᱧ ᱱᱚᱣᱟ ᱦᱩᱭᱩᱜ ᱠᱟᱱᱟ ᱠᱟᱛᱷᱟ᱾ ᱛᱮᱦᱮᱧ ᱥᱚ-ᱠᱚᱞᱰ ᱩᱛᱱᱟᱹᱣ ᱡᱩᱜᱽ ᱨᱮ ᱱᱚᱜᱼᱚᱭ ᱡᱮ ᱟᱵᱚ ᱚᱠᱟ ᱥᱤᱥᱴᱮᱢ ᱦᱟᱯᱲᱟᱢ ᱠᱚᱠᱚ ᱵᱮᱱᱟᱣ ᱟᱠᱟᱫ ᱫᱚ, ᱱᱚᱣᱟ ᱨᱟᱹᱯᱩᱫ ᱞᱟᱹᱜᱤᱫ ᱢᱤᱫᱴᱟᱝ ᱥᱤᱥᱴᱮᱢ, ᱦᱤᱰᱮᱱ ᱥᱤᱥᱴᱮᱢ ᱮ ᱠᱟᱹᱢᱤ ᱠᱟᱱᱟ, ᱡᱟᱦᱟᱸᱛᱮ ᱱᱚᱰᱮ ᱠᱷᱚᱱᱟᱜ ᱪᱷᱤᱝ ᱪᱷᱟᱹᱛᱩᱨ ᱠᱟᱛᱮ ᱱᱩᱠᱩ ᱡᱟᱛᱮ ᱦᱟᱱᱛᱮ ᱱᱟᱛᱮ ᱧᱚᱜ ᱨᱮᱠᱚ ᱛᱟᱦᱮᱱ, ᱴᱷᱤᱠ ᱥᱮ? ᱟᱫᱚ ᱦᱚᱭᱛᱳ ᱱᱚᱣᱟ ᱫᱚ ᱱᱚᱣᱟ ᱠᱷᱟᱹᱛᱤᱨ ᱤᱧ ᱢᱮᱱᱮᱫᱼᱟ ᱡᱮ ᱤᱧᱟᱹᱜ ᱡᱟᱦᱟᱸ ᱛᱮᱦᱮᱧᱟᱜ ᱴᱚᱯᱤᱠ ᱠᱟᱱᱟ, ᱚᱱᱟ ᱨᱤᱧ ᱦᱤᱡᱩᱜ ᱠᱟᱱ ᱜᱮᱭᱟ, ᱚᱱᱟ ᱪᱮᱛᱟᱱ ᱨᱮᱱᱟᱜ ᱜᱮ ᱜᱟᱞᱚᱪ ᱠᱟᱱᱟ, ᱟᱞᱚᱵᱚᱱ ᱠᱚᱱᱯᱷᱤᱭᱩᱡᱚᱜᱼᱟ᱾ ᱡᱤᱱᱤᱥᱴᱟ ᱦᱩᱭᱱᱟ, ᱯᱩᱭᱞᱩ ᱤᱧᱟᱹᱜ ᱢᱮᱱ ᱫᱚ ᱟᱵᱚᱣᱟᱜ ᱠᱚᱱᱯᱷᱤᱰᱮᱱᱥ ᱞᱮᱵᱮᱞ ᱯᱷᱩᱞᱯᱷᱤᱞ ᱛᱟᱦᱮᱱ ᱞᱟᱹᱠᱛᱤ ᱠᱟᱱᱟ᱾ ᱛᱤᱱᱟᱹᱜ ᱜᱟᱱ ᱠᱟᱹᱴᱤᱡ ᱠᱟᱹᱴᱤᱡ ᱮᱠᱡᱟᱢᱯᱚᱞ ᱤᱧ ᱮᱢᱮᱫ ᱛᱟᱵᱚᱱᱟ ᱦᱟᱯᱮ᱾ ᱟᱫᱚ ᱠᱷᱟᱱ ᱚᱱᱟ ᱫᱚ ᱦᱩᱭᱩᱜ ᱠᱟᱱᱟ, ᱫᱷᱚᱨᱚ ᱱᱚᱜᱼᱚ ᱱᱚᱝᱠᱟᱱᱟᱜ ᱠᱟᱛᱷᱟᱧ ᱜᱟᱞᱚᱪᱟ, ᱧᱮᱞ ᱵᱤᱱ᱾ ᱱᱚᱜᱼᱚᱭ ᱡᱮ ᱛᱮᱦᱮᱧ 21st century ᱨᱮ ᱡᱷᱚᱛᱚ ᱜᱮ ᱡᱮ ᱡᱟᱨ ᱢᱚᱴᱟᱢᱩᱴᱤ ᱠᱩᱲᱟᱹᱜ ᱠᱟᱱ ᱜᱮᱭᱟᱵᱚᱱ, ᱟᱱᱴᱟᱜ ᱠᱟᱱ ᱜᱮᱭᱟᱵᱚᱱ, ᱮᱱᱠᱷᱟᱱ ᱡᱟᱦᱟᱸ ᱤᱧᱟᱹᱜ ᱛᱮᱦᱮᱧ